ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱡᱚᱦᱟᱨ ᱜᱮ᱾ ᱢᱚᱡᱽ ᱵᱟᱲᱟ ᱜᱮ ᱵᱟᱝ? ᱦᱚᱸ, ᱚᱠᱚᱭ ᱵᱤᱱ ᱢᱮᱱ ᱛᱟᱦᱮᱱ ᱢᱟᱥᱮ? ᱵᱟᱹᱧ ᱴᱷᱤᱠᱟᱹ ᱫᱟᱲᱮᱭᱟᱫ ᱵᱤᱱ᱾ ᱡᱮ ᱟᱹᱵᱤᱱ ᱵᱤᱱ ᱨᱚᱲᱮᱫ ᱛᱟᱦᱮᱱᱟ ᱵᱳᱠᱟᱨᱳ ᱠᱷᱚᱱ᱾ ᱦᱮᱸ, ᱦᱮᱸ᱾ ᱵᱩᱡᱷᱟᱹᱣ ᱠᱮᱫᱟ ᱵᱮᱱ? ᱵᱟᱝᱟ᱾ ᱡᱮ ᱟᱹᱵᱤᱱ ᱞᱤᱧ ᱨᱚᱲ ᱮᱫᱟ ᱵᱳᱠᱟᱨᱳ ᱠᱷᱚᱱ᱾ ᱵᱳᱠᱟᱨᱳ ᱠᱷᱚᱱᱟᱜ? ᱦᱮᱸ᱾ ᱚᱠᱚᱭ? ᱡᱚᱭᱫᱮᱵ ᱵᱟᱥᱠᱮ᱾ ᱪᱤᱞᱤ ᱵᱟᱥᱠᱮ? ᱡᱚᱭᱵᱤᱨ ᱵᱟᱥᱠᱮ᱾ ᱡᱚᱭᱵᱤᱨ? ᱟᱪᱪᱷᱟ, ᱟᱪᱪᱷᱟ᱾ ᱟᱵᱮᱱ ᱜᱮ ᱚᱱᱟ ᱤᱭᱟᱹ ᱫᱚᱵᱮᱱ ᱤᱭᱟᱹ ᱟᱠᱟᱫᱟ, ᱱᱤᱭᱩᱡᱽ ᱫᱚᱵᱮᱱ ᱵᱮᱱᱟᱣ ᱟᱠᱟᱫᱟ? ᱚᱠᱟᱴᱟᱜ ᱢᱟᱥᱮ? ᱚᱱᱟ ᱥᱮᱸᱜᱮᱞ ᱟᱵᱷᱤᱭᱟᱱ ᱠᱚᱲᱟ ᱠᱚ ᱠᱚ ᱮᱢᱟᱜ ᱠᱚᱣᱟ ᱚᱱᱟ ᱠᱚ᱾ ᱦᱳᱭ, ᱦᱳᱭ᱾ ᱟᱪᱪᱷᱟ, ᱟᱵᱮᱱ ᱜᱮ ᱵᱮᱱᱟᱣ ᱦᱚᱪᱚ ᱟᱠᱟᱫᱟ? ᱦᱳᱭ, ᱦᱳᱭ, ᱟᱹᱞᱤᱧ ᱜᱮ᱾ ᱟᱪᱪᱷᱟ, ᱟᱪᱪᱷᱟ, ᱟᱪᱪᱷᱟ᱾ ᱟᱨ ᱪᱮᱫ ᱞᱮᱠᱟ ᱵᱮᱱ ᱨᱤᱯᱳᱨᱴ ᱠᱮᱫ ᱛᱟᱠᱚᱣᱟ ᱟᱫᱚ? ᱨᱤᱯᱳᱨᱴ ᱢᱟ ᱱᱟᱦᱟᱜ ᱚᱱᱮ ᱚᱱᱠᱟ ᱜᱮ᱾ ᱦᱮᱸ? ᱨᱤᱯᱳᱨᱴ ᱢᱟ ᱱᱟᱦᱟᱜ ᱚᱱᱮ ᱪᱮᱫ ᱠᱚᱠᱚ ᱢᱮᱛᱟᱜ ᱵᱮᱱᱟ, ᱢᱚᱛᱞᱚᱵ, ᱚᱸᱰᱮ? ᱵᱟᱝ, ᱚᱸᱰᱮ ᱢᱟ ᱚᱱᱮ ᱚᱱᱠᱟ ᱠᱚ ᱞᱟᱹᱭ ᱟᱠᱟᱫ, ᱚᱱᱮ ᱚᱱᱟ ᱵᱟᱭᱤᱴ ᱠᱚᱦᱚᱸ ᱞᱤᱧ ᱧᱟᱢ ᱟᱠᱟᱫ ᱜᱮᱭᱟ᱾ ᱚᱱᱮ ᱵᱟᱠᱚ ᱚᱵᱷᱤᱡᱟᱱ ᱨᱮᱱ ᱠᱟᱱᱟ ᱠᱚ ᱢᱮᱱᱛᱮ ᱵᱟᱝ ᱵᱟᱰᱟᱭ ᱠᱟᱛᱮ ᱟᱠᱚ ᱠᱚ ᱜᱟᱯᱟᱞᱢᱟᱨᱟᱣ ᱴᱷᱤᱠ ᱞᱮᱱᱟ᱾ ᱛᱟᱭᱚᱢ ᱠᱩᱞᱤ ᱤᱫᱤ ᱦᱚᱲ ᱟᱨ ᱛᱟᱭᱚᱢ ᱫᱚ ᱡᱟᱦᱟᱸ ᱛᱮ ᱵᱟᱰᱟᱭ ᱠᱮᱜᱼᱟ ᱫᱚ ᱵᱟᱝ, ᱱᱩᱠᱩ ᱫᱚ ᱥᱮᱸᱜᱮᱞ ᱚᱵᱷᱤᱡᱟᱱ ᱨᱮᱱ ᱠᱟᱱᱟ ᱠᱚ, ᱮᱱᱠᱷᱟᱱ ᱫᱚ ᱟᱹᱜᱩ ᱨᱩᱣᱟᱹᱲ ᱠᱮᱫᱮᱭᱟ ᱠᱚ᱾ ᱟᱪᱪᱷᱟ᱾ ᱛᱚ ᱚᱱᱛᱮ ᱨᱮᱱ ᱫᱚ ᱪᱮᱫ ᱞᱮᱠᱟ? ᱛᱚ ᱢᱚᱛᱞᱚᱵ ᱠᱚᱲᱟ ᱠᱚ ᱠᱩᱥᱤᱭᱟᱠᱚᱣᱟ ᱢᱚᱛᱞᱚᱵ ᱵᱟᱝ? ᱦᱮᱸ, ᱦᱮᱸ᱾ ᱥᱮ ᱵᱟᱝ? ᱪᱮᱫ, ᱪᱮᱫ, ᱪᱮᱫ? ᱢᱚᱛᱞᱚᱵ ᱧᱩᱧᱩ ᱦᱚᱲ ᱠᱚ ᱠᱩᱥᱤᱭᱟᱠᱚᱣᱟ? ᱧᱩᱧᱩ ᱦᱚᱲ ᱫᱚ ᱵᱟᱝᱜᱮ, ᱢᱟᱛᱟᱞ ᱫᱚ ᱢᱟᱛᱟᱞ᱾ ᱱᱟᱹᱭ, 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 ᱵᱮᱨᱮᱞ ᱫᱟᱜ ᱟᱨ ᱧᱩ ᱢᱚᱛᱞᱚᱵ ᱪᱮᱫ ᱦᱩᱭ ᱠᱟᱱᱟ? ᱟᱸᱡᱚᱢ ᱢᱮ, ᱢᱟᱛᱟᱞ ᱫᱚ ᱚᱠᱚᱭ ᱢᱟᱛᱟᱞᱮᱢ ᱢᱮᱛᱟᱭ ᱠᱟᱱᱟ? ᱚᱠᱚᱭ ᱧᱩᱭᱮᱜᱼᱟ? ᱚᱠᱚᱭᱴᱟᱜ ᱠᱚᱲᱟ ᱵᱟᱭ ᱧᱩᱭᱮᱫᱟ? ᱟᱞᱮ ᱥᱮᱫ ᱨᱮ ᱢᱟᱛᱟᱞ ᱫᱚᱠᱚ ᱠᱩᱥᱤᱭᱟᱠᱚ ᱠᱟᱱᱟ, ᱟᱯᱮ ᱥᱮᱫ ᱨᱮᱫᱚ ᱢᱟᱛᱟᱞ ᱵᱟᱹᱱᱩᱜ ᱠᱚᱣᱟ? ᱜᱚᱴᱟ ᱜᱮᱛᱚ ᱢᱟᱛᱟᱞ ᱠᱚ, ᱚᱱᱟ ᱠᱷᱟᱹᱛᱤᱨ ᱛᱮᱞᱤᱧ ᱢᱮᱱᱫᱟ ᱟᱹᱞᱤᱧ ᱫᱚ᱾ ᱟᱸᱡᱚᱢ ᱢᱮ, ᱥᱮᱸᱜᱮᱞ ᱚᱵᱷᱤᱡᱟᱱ ᱫᱚ ᱪᱮᱫᱟᱜ ᱵᱟᱠᱚ ᱠᱩᱥᱤᱭᱟᱭ ᱠᱟᱱᱟ, ᱚᱱᱟ ᱫᱚ ᱵᱟᱢ ᱴᱷᱤᱠᱟᱹ ᱫᱟᱲᱮᱭᱟᱜ ᱠᱟᱱᱟ? ᱦᱮᱸ, ᱞᱤᱧ ᱴᱷᱤᱠᱟᱹ ᱫᱟᱲᱮᱭᱟᱜ ᱠᱟᱱᱟ, ᱠᱤᱭᱩᱸᱠᱤ ᱯᱩᱨᱟᱱᱟ ᱨᱟᱥᱛᱟ ᱩᱱᱤ ᱵᱟᱹᱜᱤᱭᱟᱜ ᱠᱟᱱᱟ, ᱦᱮᱸ ᱥᱮ? ᱟᱨ ᱡᱚ ᱦᱟᱺᱰᱤ ᱪᱚᱰᱚᱨ ᱨᱮᱭᱟᱜ ᱠᱚᱫᱚ ᱠᱩᱥᱤᱭᱟᱜ ᱠᱟᱱᱟ ᱠᱚ, ᱦᱮᱸ ᱥᱮ? ᱦᱟᱺᱰᱤ ᱚᱱᱟ ᱜᱮᱞᱮ ᱢᱮᱱᱫᱟ ᱥᱮ᱾ ᱠᱟᱛᱷᱟ ᱫᱚ ᱵᱟᱝᱜᱮ, ᱦᱟᱺᱰᱤ ᱪᱚᱰᱚᱨ ᱨᱮᱱ ᱫᱚ ᱠᱟᱛᱷᱟ ᱫᱚ ᱵᱟᱝ, ᱠᱮᱵᱚᱞ ᱦᱟᱺᱰᱤ ᱪᱚᱰᱚᱨ ᱥᱩᱢᱩᱝ ᱜᱮ ᱠᱟᱛᱷᱟᱭᱮᱫ ᱛᱮ ᱥᱟᱞᱠᱷᱟᱱ ᱢᱩᱨᱢᱩ᱾ ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ᱾ ᱟᱫᱚ ᱟᱵᱮᱱ ᱦᱚᱸᱵᱮᱱ ᱯᱟᱲᱦᱟᱣ ᱞᱮᱠᱷᱟ ᱜᱮᱭᱟ, ᱴᱷᱤᱠ ᱜᱮᱭᱟ ᱥᱮ? ᱵᱩᱡᱷᱟᱹᱣ ᱫᱟᱲᱮᱭᱟᱜ ᱠᱟᱱᱟ ᱵᱮᱱ ᱦᱚᱸ, ᱴᱷᱤᱠ ᱜᱮᱭᱟ? ᱪᱟᱦᱮ ᱡᱟᱦᱟᱸᱭ ᱥᱟᱞᱟᱜ ᱵᱮᱱ ᱜᱟᱞᱢᱟᱨᱟᱣ ᱠᱟᱱᱟ, ᱩᱱᱠᱩ ᱦᱚᱸᱠᱚ ᱯᱟᱲᱦᱟᱣ ᱞᱮᱠᱷᱟ ᱦᱚᱲ ᱦᱮᱱᱟᱜ ᱠᱚᱣᱟ᱾ ᱟᱵᱮᱱ ᱥᱮ ᱨᱤᱯᱳᱨᱴᱟᱨ ᱠᱟᱱᱟ ᱵᱮᱱ, ᱦᱮᱸ ᱥᱮ? ᱦᱮᱸ᱾ ᱦᱚᱲᱟᱜ ᱡᱟᱢᱤᱱ ᱠᱚ ᱨᱮᱡ ᱦᱚᱪᱚᱭᱮᱫ ᱵᱚ, ᱟᱵᱚᱣᱟᱜ ᱡᱚᱛᱚ ᱠᱩᱪ ᱠᱚ ᱨᱮᱡ ᱦᱚᱪᱚᱭᱮᱫ ᱵᱚ, ᱱᱚᱣᱟ ᱯᱟᱹᱨᱥᱤ ᱫᱚ ᱚᱠᱚᱭ ᱵᱟᱠᱚ ᱨᱚᱲᱮᱫ ᱛᱟᱵᱚᱱ ᱡᱮ? ᱚᱠᱚᱭ ᱪᱮᱫ? ᱡᱮ ᱵᱟᱲᱮ ᱵᱟᱲᱮ ᱯᱟᱨᱜᱟᱱᱟ, ᱡᱮᱛᱮ ᱞᱟᱹᱴᱩ ᱞᱟᱹᱴᱩ ᱯᱟᱨᱜᱟᱱᱟ ᱦᱮᱱᱟᱜ ᱠᱚᱣᱟ, ᱚᱱᱟ ᱠᱚ ᱞᱩᱜᱩ ᱵᱩᱨᱩ, ᱟᱫᱚ ᱞᱩᱜᱩ ᱵᱩᱨᱩ ᱵᱮᱱ ᱟᱸᱡᱚᱢ ᱠᱟᱫᱟ? ᱵᱟᱝ, ᱚᱠᱚᱭ ᱵᱟᱠᱚ ᱨᱚᱲᱮᱜᱼᱟ? ᱚᱠᱚᱭ ᱵᱟᱠᱚ ᱨᱚᱲᱮᱜᱼᱟ? ᱟᱢ ᱵᱟᱢ ᱧᱮᱞᱮᱫ ᱠᱚᱣᱟ? ᱟᱵᱚᱨᱮᱱ ᱦᱚᱲ᱾ ᱟᱵᱚᱨᱮᱱ ᱦᱚᱲ ᱨᱚᱲᱮᱫ ᱜᱮᱭᱟ ᱠᱚ, ᱟᱢ ᱵᱟᱢ ᱧᱮᱞᱮᱫ ᱠᱚᱣᱟ ᱵᱟᱠᱚ ᱨᱚᱲᱮᱜᱼᱟ ᱟᱢ ᱢᱮᱱᱮᱫᱼᱟ? ᱟᱢ ᱧᱮᱞ ᱠᱚᱢ ᱥᱮ ᱵᱮᱥ ᱞᱮᱠᱟ᱾ ᱪᱮᱠᱟᱛᱮ ᱵᱟᱠᱚ ᱮᱱᱟ ᱜᱚᱢᱠᱮ, ᱥᱟᱨᱱᱟ ᱠᱳᱰ ᱞᱟᱹᱜᱤᱫ ᱛᱤᱱᱟᱹᱜ ᱫᱷᱟᱹᱨᱤᱡ ᱨᱮᱞᱤ ᱠᱚ ᱪᱟᱞᱟᱣ ᱠᱟᱱᱟ ᱫᱤᱞᱞᱤ ᱨᱮ? ᱥᱟᱨᱱᱟ ᱠᱳᱰ ᱞᱟᱹᱜᱤᱫ? ᱥᱟᱱᱛᱷᱟᱞᱤ ᱨᱟᱡᱽ ᱵᱷᱟᱥᱟ ᱜᱮ ᱞᱟᱹᱜᱤᱫ ᱛᱤᱱᱟᱹᱜ ᱡᱮ ᱨᱟᱸᱪᱤ ᱨᱮᱠᱚ ᱟᱱᱫᱳᱞᱚᱱ ᱠᱟᱫᱟ? ᱢᱟᱥᱮ ᱞᱟᱹᱭ ᱵᱮᱱ, ᱟᱵᱮᱱ ᱜᱮ, ᱟᱵᱮᱱ ᱛᱤᱱᱟᱹᱜ ᱵᱮᱱ ᱪᱷᱟᱯᱟ ᱟᱠᱟᱫᱟ, ᱢᱟᱥᱮ ᱞᱟᱹᱭ ᱵᱮᱱ᱾ ᱵᱟᱝᱜᱮ, ᱥᱟᱨᱱᱟ ᱫᱷᱚᱨᱚᱢ ᱫᱚ ᱨᱟᱹᱞᱤ ᱞᱟᱹᱜᱤᱫ ᱥᱟᱞᱠᱷᱟᱱ ᱢᱩᱨᱢᱩᱭ ᱨᱟᱹᱞᱤ ᱠᱮᱜᱼᱟ ᱢᱮᱱᱮ, ᱟᱸᱡᱚᱢ ᱢᱮ, ᱵᱮᱠᱟᱨ ᱟᱞᱚᱢ ᱵᱚᱠ ᱵᱚᱠᱚᱜᱼᱟ᱾ ᱥᱟᱞᱠᱷᱟᱱ ᱢᱩᱨᱢᱩ ᱡᱟᱦᱟᱸᱭ ᱨᱟᱹᱞᱤ ᱠᱮᱜᱼᱟ ᱥᱟᱨᱱᱟ ᱫᱷᱚᱨᱚᱢ ᱧᱩᱛᱩᱢ ᱛᱮ, ᱡᱮ ᱥᱟᱨᱱᱟ ᱧᱩᱛᱩᱢ ᱛᱮ ᱯᱩᱨᱟᱹ ᱠᱷᱮᱞ ᱜᱮ ᱪᱮᱧᱡᱽ ᱩᱛᱟᱹᱨᱮᱫ ᱫᱚ᱾ ᱱᱚᱣᱟ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱟᱢ ᱵᱩᱡᱷᱟᱹᱣ ᱢᱮ, ᱟᱢ ᱵᱟᱢ ᱵᱩᱡᱷᱟᱹᱣ ᱫᱟᱲᱮᱭᱟᱜ ᱠᱟᱱᱟ ᱠᱟᱛᱷᱟᱴᱟᱜ᱾ ᱡᱟᱦᱟᱸᱭ ᱧᱩᱛᱩᱢ ᱛᱮ ᱯᱩᱨᱟᱹ ᱫᱷᱚᱨᱚᱢ ᱜᱮ ᱛᱮᱦᱮᱥ ᱱᱮᱦᱮᱥ ᱩᱛᱟᱹᱨᱮᱜᱼᱟ, ᱚᱱᱟ ᱵᱟᱢ ᱴᱷᱤᱠᱟᱹ ᱫᱟᱲᱮᱭᱟᱜ ᱠᱟᱱᱟ᱾ ᱮᱱᱠᱷᱟᱱ ᱚᱱᱟᱢ ᱢᱮᱱᱟ ᱥᱟᱨᱱᱟ ᱫᱷᱚᱨᱚᱢ ᱨᱟᱹᱞᱤ ᱛᱮ ᱩᱱᱟᱹᱜ ᱨᱟᱹᱞᱤ ᱠᱮᱜᱼᱟ, ᱫᱤᱞᱞᱤ ᱨᱮ ᱨᱟᱹᱞᱤ ᱠᱮᱜᱼᱟ, ᱫᱤᱞᱞᱤ ᱨᱮ ᱨᱟᱹᱞᱤ ᱠᱮᱜᱼᱟ᱾ ᱟᱫᱚ ᱟᱨ ᱟᱪᱪᱷᱟ, ᱫᱤᱞᱞᱤ ᱨᱮ ᱨᱟᱹᱞᱤ ᱠᱮᱜᱼᱟ, ᱴᱷᱤᱠ ᱜᱮᱭᱟ᱾ ᱟᱪᱪᱷᱟ, ᱱᱚᱣᱟ ᱡᱮ ᱥᱟᱨᱱᱟ ᱧᱩᱛᱩᱢ ᱛᱮ ᱡᱟᱦᱟᱸ ᱱᱚᱰᱮ ᱞᱟᱛᱟᱨ ᱨᱮ ᱠᱷᱚᱛᱚᱢᱮᱜᱼᱟ, ᱟᱵᱚ ᱢᱟᱱᱮ ᱤᱭᱟᱹ ᱨᱮ ᱠᱷᱚᱛᱚᱢᱮᱜᱼᱟ, ᱜᱨᱟᱣᱩᱱᱰ ᱨᱮ, ᱱᱚᱣᱟ ᱫᱚ ᱵᱟᱢ ᱧᱮᱞ ᱧᱟᱢ ᱫᱟᱲᱮᱭᱟᱜ ᱠᱟᱱᱟ? ᱜᱨᱟᱣᱩᱱᱰ ᱨᱮ ᱪᱮᱫ ᱠᱷᱟᱛᱚᱢ ᱮᱫᱟ, ᱚᱱᱟ ᱞᱟᱹᱭ ᱵᱮᱱ᱾ ᱪᱮᱫ ᱮ ᱠᱷᱚᱛᱚᱢᱮᱜᱼᱟ? ᱯᱩᱨᱟᱹ ᱟᱹᱨᱤᱪᱟᱹᱞᱤ ᱥᱤᱥᱴᱮᱢ ᱮ ᱠᱷᱚᱛᱚᱢᱮᱜᱼᱟ, ᱵᱟᱢ ᱧᱮᱞ ᱧᱟᱢᱮᱜᱼᱟ? ᱪᱮᱫ ᱮ ᱠᱷᱚᱛᱚᱢᱮᱜᱼᱟ? ᱚᱡᱚᱵ ᱦᱚᱲ ᱠᱟᱱᱟ ᱛᱚ ᱯᱮ ᱮᱱᱫᱚ ᱮᱱᱠᱷᱟᱱ᱾ ᱜᱚᱢᱠᱮ, ᱟᱸᱡᱚᱢ ᱵᱮᱱ, ᱟᱸᱡᱚᱢ ᱵᱮᱱ, ᱟᱵᱮᱱ ᱫᱚ ᱱᱤᱛᱚᱜ ᱠᱷᱚᱱ ᱱᱩᱭ ᱫᱚ ᱛᱩᱞᱟᱹ ᱪᱤᱠᱟᱹᱭᱮᱫᱟ, ᱦᱮᱸ ᱥᱮ? ᱞᱮᱠᱤᱱ ᱟᱯᱮ ᱡᱮ ᱯᱟᱲᱦᱟᱣ ᱞᱤᱠᱷᱟᱹ ᱦᱮᱱᱟᱜ ᱯᱮ, ᱤᱱᱟᱹ ᱯᱩᱨᱟᱱᱟ, ᱟᱯᱮ ᱫᱚ ᱪᱮᱫ ᱯᱮ ᱫᱟᱨᱡᱟ ᱵᱟᱛᱷᱟᱣ ᱠᱟᱫᱟ? ᱟᱯᱮ ᱯᱩᱨᱟᱱᱟ ᱟᱥᱟ ᱛᱮᱜᱮ ᱪᱚᱞᱚ ᱞᱟᱹᱭ ᱢᱮ᱾ ᱪᱮᱫ ᱦᱟᱛᱟᱣ ᱫᱚᱨᱠᱟᱨ ᱟᱢᱮᱢ ᱢᱮᱱᱮᱫᱼᱟ? ᱪᱮᱫ ᱚᱠᱟᱴᱟᱜ ᱵᱟᱠᱚ ᱦᱟᱛᱟᱣ ᱠᱟᱜᱼᱟ, ᱢᱟᱥᱮ ᱞᱟᱹᱭ ᱢᱮ᱾ ᱥᱟᱱᱛᱷᱟᱞᱤ ᱨᱟᱡᱽ ᱵᱷᱟᱥᱟ ᱚᱱᱟ ᱵᱟᱝ ᱞᱟᱹᱜᱩ ᱠᱟᱱᱟ ᱱᱤᱛᱚᱜ ᱫᱷᱟᱹᱨᱤᱡ, ᱡᱚᱵᱠᱤ ᱛᱤᱱᱟᱹᱜ ᱥᱟᱞ ᱦᱩᱭ ᱠᱟᱱᱟ? 70 ᱥᱟᱞ ᱦᱩᱭ ᱠᱟᱱᱟ᱾ ᱦᱚᱸ, ᱵᱟᱭ ᱞᱟᱹᱜᱩ ᱠᱟᱱᱟ ᱫᱚ, ᱵᱟᱭ ᱞᱟᱹᱜᱩ ᱠᱟᱱᱟ ᱫᱚ, ᱟᱣᱟᱡᱽ ᱵᱟᱠᱚ ᱨᱟᱠᱟᱵᱮᱜᱼᱟ᱾ ᱟᱵᱚᱨᱮᱱ ᱦᱚᱲ ᱪᱮᱫ ᱞᱟᱹᱜᱤᱫ ᱵᱟᱠᱚ ᱞᱟᱦᱟ ᱠᱟᱱᱟ? ᱵᱟᱝᱜᱮ, ᱚᱱᱟ ᱞᱟᱹᱜᱤᱫ ᱟᱣᱟᱡᱽ ᱵᱟᱠᱚ ᱨᱟᱠᱟᱵᱮᱜᱼᱟ ᱢᱮᱱᱮᱜᱼᱟ, ᱥᱟᱞᱠᱷᱟᱱ ᱢᱩᱨᱢᱩᱭ ᱨᱟᱠᱟᱵᱮᱜᱼᱟ᱾ ᱪᱤᱠᱟᱹᱛᱮ ᱵᱟᱝ? ᱥᱟᱞᱠᱷᱟᱱ ᱪᱟᱞ ᱵᱟᱹᱲᱤᱡ ᱜᱮᱭᱟ, ᱥᱟᱞᱠᱷᱟᱱ ᱮᱠ ᱯᱚᱭᱮᱱᱴ ᱠᱮ ᱞᱤᱭᱮ, ᱦᱮᱸ ᱥᱮ? ᱥᱟᱞᱠᱷᱟᱱ ᱵᱟᱹᱲᱤᱡ ᱜᱮᱭᱟ, ᱦᱮᱸ ᱥᱮ? ᱩᱱᱤ ᱵᱟᱹᱜᱤᱭᱟᱭ ᱵᱮᱱ᱾ ᱛᱚ ᱟᱵᱮᱱ ᱵᱮᱱ ᱵᱮᱥ ᱦᱚᱲ ᱠᱟᱱᱟ ᱥᱮ? ᱦᱮᱸ᱾ ᱦᱮᱸ, ᱟᱹᱞᱤᱧ ᱦᱚᱸ ᱚᱠᱚᱭ ᱢᱮᱱᱟ ᱥᱟᱞᱠᱷᱟᱱ ᱥᱟᱞᱟᱜ ᱵᱟᱹᱞᱤᱧ ᱫᱟᱬᱟᱱ ᱠᱟᱱᱟ, ᱫᱤᱞᱞᱤ ᱨᱮᱞᱤᱧ ᱛᱟᱦᱮᱱ ᱠᱟᱱᱟ᱾ ᱴᱷᱤᱠ ᱜᱮᱭᱟ, ᱴᱷᱤᱠ ᱜᱮᱭᱟ ᱥᱮ? ᱟᱹᱞᱤᱧ ᱫᱤᱞᱞᱤ ᱨᱮ ᱢᱮᱱᱟᱜ ᱞᱤᱧᱟ, ᱟᱹᱞᱤᱧ ᱠᱟᱹᱢᱤ ᱫᱷᱟᱱᱫᱟᱭᱮᱫᱟ, ᱴᱷᱤᱠ ᱜᱮᱭᱟ ᱥᱮ? ᱩᱱᱤᱭᱟᱜ ᱤᱭᱟᱹ ᱫᱚ ᱵᱟᱹᱞᱤᱧ ᱪᱟᱞᱟᱜᱼᱟ᱾ ᱫᱤᱞᱞᱤ ᱨᱮ ᱢᱮᱱᱟᱜ ᱵᱤᱱᱟ, ᱚᱱᱟᱛᱮ ᱪᱮᱫ ᱦᱚᱸ ᱞᱟᱭᱼᱞᱟᱠᱪᱟᱨ ᱨᱮᱱᱟᱜ ᱠᱟᱛᱷᱟ ᱵᱟᱹᱵᱤᱱ ᱵᱟᱲᱟᱭᱟ, ᱪᱮ ᱥᱮᱵᱟ ᱥᱮᱨᱣᱟ ᱨᱮᱱᱟᱜ ᱠᱟᱛᱷᱟ ᱵᱟᱹᱵᱤᱱ ᱵᱟᱲᱟᱭᱟ, ᱫᱷᱚᱨᱚᱢ ᱨᱮᱱᱟᱜ ᱠᱟᱛᱷᱟ ᱵᱟᱹᱵᱤᱱ ᱵᱟᱲᱟᱭᱟ, ᱪᱮᱫ ᱠᱟᱱᱟ ᱟᱵᱚᱣᱟᱜ ᱫᱷᱚᱨᱚᱢ, ᱫᱷᱚᱨᱚᱢ ᱨᱮᱱᱟᱜ ᱨᱟᱭᱨᱤᱛ ᱪᱮᱫ ᱠᱟᱱᱟ, ᱚᱱᱟᱛᱮ ᱵᱟᱹᱵᱤᱱ ᱵᱟᱲᱟᱭᱮᱫ ᱛᱮ ᱱᱚᱣᱟ ᱫᱚᱵᱤᱱ ᱩᱯᱨᱩᱢ ᱫᱚ ᱩᱠᱩᱨ ᱛᱟᱵᱚᱱ, ᱩᱯᱨᱩᱢ ᱫᱚ ᱩᱠᱩᱨ ᱛᱟᱵᱚᱱ, ᱦᱮᱸ? ᱟᱹᱵᱤᱱ ᱩᱯᱨᱩᱢ ᱫᱚ ᱵᱟᱝ᱾ ᱫᱤᱠᱩ ᱴᱷᱮᱡ, ᱦᱚᱲ ᱠᱩᱲᱤ ᱫᱤᱠᱩ ᱴᱷᱮᱡ ᱠᱚ ᱡᱟᱶᱟᱭᱚᱜ ᱠᱟᱱᱟ, ᱛᱚ ᱪᱮᱫ ᱵᱮᱱ ᱞᱟᱹᱭ ᱟᱹᱞᱤᱧ ᱠᱟᱱᱟ? ᱩᱯᱨᱩᱢ ᱴᱷᱮᱱ ᱠᱟᱛᱷᱟ ᱢᱟ ᱟᱹᱣᱨᱤ ᱪᱟᱞᱟᱜ ᱠᱟᱱᱟ᱾ ᱡᱟᱦᱟᱸ ᱟᱵᱚᱣᱟᱜ ᱨᱤᱛᱤ ᱱᱤᱛᱤ ᱠᱟᱹᱢᱤ ᱠᱟᱡᱽ ᱢᱮᱱᱟᱜᱼᱟ, ᱱᱚᱣᱟ ᱜᱮ ᱠᱷᱚᱛᱚᱢᱮᱫ ᱫᱚ, ᱱᱚᱣᱟ ᱫᱚ ᱟᱹᱵᱤᱱ ᱫᱚᱵᱤᱱ ᱧᱮᱞ ᱧᱟᱢᱮᱫ ᱛᱮ? ᱟᱹᱵᱤᱱ ᱢᱟ ᱫᱤᱞᱞᱤ ᱨᱮ ᱢᱮᱱᱟᱜ ᱵᱤᱱᱟ᱾ ᱟᱹᱵᱤᱱ ᱥᱮᱵᱟ ᱥᱮᱵᱟ ᱛᱮ ᱫᱷᱚᱨᱚᱢ ᱨᱮᱱᱟᱜ ᱞᱟᱭ ᱞᱟᱠᱪᱟᱨ ᱢᱟᱥᱮ ᱵᱟᱲᱟᱭ ᱵᱤᱱ ᱥᱮ, ᱛᱤᱱᱟᱹᱜ ᱛᱟᱵᱚ ᱵᱟᱯᱞᱟ ᱢᱮᱱᱟᱜᱼᱟ ᱢᱮᱱᱛᱮ, ᱛᱤᱱᱟᱹᱜ ᱯᱨᱚᱠᱟᱨ ᱵᱟᱯᱞᱟ ᱢᱮᱱᱟᱜᱼᱟ᱾ ᱟᱸᱡᱚᱢ ᱵᱮᱱ ᱜᱚᱢᱠᱮ, ᱵᱟᱹᱵᱤᱱ ᱵᱟᱲᱟᱭᱟ, ᱢᱤᱫᱴᱟᱝ ᱜᱟᱱ ᱠᱟᱛᱷᱟ ᱵᱟᱹᱵᱤᱱ ᱵᱟᱲᱟᱭᱟ, ᱠᱷᱟᱹᱞᱤ ᱟᱹᱵᱤᱱ ᱵᱤᱱ ᱯᱷᱳᱱ ᱠᱟᱛᱮ ᱵᱤᱱ ᱤᱭᱟᱹᱭᱟ᱾ ᱢᱟᱥᱮ ᱞᱟᱹᱭ ᱵᱤᱱ ᱥᱮ ᱛᱚᱵᱮ ᱛᱤᱱᱟᱹᱜ ᱟᱵᱚᱣᱟᱜ ᱛᱤᱱᱟᱹᱜ ᱯᱨᱚᱠᱟᱨ ᱵᱟᱯᱞᱟ ᱢᱮᱱᱟᱜᱼᱟ ᱥᱟᱱᱛᱟᱲ ᱠᱚᱣᱟᱜ? ᱟᱸᱡᱚᱢ ᱵᱮᱱ ᱥᱮ, ᱠᱟᱛᱷᱟ ᱫᱚ ᱟᱸᱡᱚᱢ ᱞᱮᱵᱮᱱ᱾ ᱵᱟᱵᱤᱱ ᱵᱟᱲᱟᱭᱟ, ᱵᱟᱵᱤᱱ ᱵᱟᱲᱟᱭ ᱛᱮᱜᱮ ᱫᱤᱞᱞᱤ ᱨᱮᱵᱤᱱ ᱛᱟᱦᱮᱱ ᱠᱟᱱᱟ, ᱵᱟᱵᱤᱱ ᱵᱟᱲᱟᱭᱟ ᱱᱚᱰᱮ ᱪᱮᱫ ᱦᱩᱭᱩᱜ ᱠᱟᱱᱟ ᱯᱩᱨᱟᱹ ᱜᱨᱟᱣᱩᱱᱰ ᱨᱮ᱾ ᱠᱷᱟᱹᱞᱤ ᱫᱷᱚᱨᱚᱢ ᱧᱩᱛᱩᱢ ᱢᱮᱱ ᱠᱮᱫ ᱠᱷᱟᱱ ᱫᱚ ᱵᱟᱭ ᱦᱩᱭᱩᱜᱼᱟ᱾ ᱧᱩᱛᱩᱢ ᱨᱮ, ᱧᱩᱛᱩᱢ ᱨᱮᱱᱟᱜ ᱫᱚ ᱞᱟᱭ ᱞᱟᱠᱪᱟᱨ ᱟᱵᱚ ᱥᱮᱵᱟ ᱥᱮᱨᱣᱟ ᱛᱟᱦᱮᱱ ᱫᱚᱨᱠᱟᱨ᱾ ᱧᱩᱛᱩᱢ ᱥᱟᱹᱨᱤ ᱜᱮᱵᱮᱱ ᱢᱮᱱᱫᱟ, ᱥᱟᱹᱨᱤ ᱜᱮᱵᱮᱱ ᱢᱮᱱᱫᱟ, ᱥᱟᱹᱨᱤ ᱜᱮᱵᱮᱱ ᱢᱮᱱᱫᱟ, ᱵᱟᱹᱞᱤᱧ ᱵᱟᱲᱟᱭᱟ, ᱵᱟᱹᱞᱤᱧ ᱵᱟᱲᱟᱭᱟ᱾ ᱮᱱᱠᱷᱟᱱ ᱫᱚ ᱪᱮᱫ ᱵᱤᱱ ᱪᱤᱠᱟᱹᱭᱟ ᱢᱟᱥᱮ? ᱜᱨᱟᱣᱩᱱᱰ ᱨᱮ ᱞᱩᱜᱩ ᱵᱩᱨᱩ ᱪᱤᱠᱟᱹ ᱨᱮ, ᱞᱩᱜᱩ ᱵᱩᱨᱩ ᱪᱮᱫ ᱞᱟᱹᱜᱤᱫ ᱨᱮᱡ ᱮᱱᱟ ᱛᱚᱵᱮ? ᱤᱱᱟᱹᱜ ᱯᱟᱲᱦᱟᱣ ᱞᱮᱠᱷᱟᱱ ᱵᱟᱝ, ᱟᱢ ᱡᱩᱫᱤ, ᱟᱸᱡᱚᱢ ᱢᱮ, ᱟᱸᱡᱚᱢ ᱢᱮ, ᱟᱹᱵᱤᱱ ᱡᱩᱫᱤ ᱫᱷᱚᱨᱚᱢ ᱮᱢ ᱢᱮᱱᱮᱜᱼᱟ, ᱫᱷᱚᱨᱚᱢ ᱮᱢ ᱢᱮᱱᱮᱜᱼᱟ, ᱥᱟᱨᱱᱟ ᱴᱷᱤᱠ ᱜᱮᱭᱟ, ᱥᱟᱨᱱᱟ ᱨᱮᱱᱟᱝ ᱨᱤᱛᱤ ᱱᱤᱛᱤ ᱪᱮᱫ ᱠᱟᱱᱟ ᱞᱟᱹᱭ ᱵᱤᱱ ᱥᱮ, ᱵᱟᱲᱟᱭ ᱵᱤᱱ ᱥᱮ᱾ ᱠᱷᱟᱹᱞᱤ ᱧᱩᱛᱩᱢ ᱛᱮᱫᱚ ᱵᱟᱭ ᱦᱩᱭᱩᱜᱼᱟ, ᱚᱱᱟ ᱫᱚᱵᱤᱱ ᱢᱟᱱᱟᱣ ᱵᱟᱛᱟᱣᱟ ᱛᱚᱵᱮ ᱮᱱᱟᱝ ᱜᱮ ᱥᱮ᱾ ᱪᱮᱫ ᱵᱤᱱ ᱢᱟᱱᱟᱣ ᱵᱟᱛᱟᱣᱮᱫᱼᱟ ᱢᱟᱥᱮ ᱚᱸᱰᱮ ᱫᱤᱞᱞᱤ ᱨᱮ? ᱟᱸᱡᱚᱢ ᱵᱮᱱ ᱥᱮ, ᱠᱟᱛᱷᱟ ᱫᱚ ᱟᱸᱡᱚᱢ ᱞᱮᱵᱮᱱ, ᱦᱟᱭᱯᱟᱨ ᱞᱮᱠᱷᱟᱡ ᱵᱟᱝ ᱡᱩᱛᱩᱜᱼᱟ᱾ ᱟᱹᱞᱤᱧ ᱞᱤᱧ ᱢᱮᱱᱫᱟ ᱱᱚᱣᱟ ᱠᱟᱛᱷᱟ, ᱟᱜᱟᱨ ᱩᱱᱤ ᱵᱟᱹᱲᱤᱡ ᱜᱮᱭᱟᱭ, ᱟᱸᱡᱚᱢ ᱫᱟᱵᱮᱱ ᱥᱮ? ᱩᱱᱤ ᱵᱟᱹᱲᱤᱡ ᱜᱮᱭᱟ, ᱛᱚ ᱚᱱᱟ ᱵᱟᱹᱲᱤᱡ ᱪᱤᱡᱽ ᱠᱚ ᱟᱵᱮᱱ ᱫᱚ ᱥᱟᱭᱤᱰ ᱵᱮᱱ ᱥᱮ᱾ ᱫᱩᱱᱤᱭᱟᱹ ᱨᱮ ᱚᱠᱟ ᱞᱮᱠᱟ ᱢᱤᱫ ᱨᱚᱠᱚᱢ ᱦᱚᱲ ᱵᱟᱹᱱᱩᱜ ᱠᱚᱣᱟ, ᱟᱸᱡᱚᱢ ᱜᱮᱭᱟ ᱵᱮᱱ? ᱵᱟᱹᱲᱤᱡ ᱧᱮᱞ ᱵᱤᱱ, ᱵᱟᱹᱲᱤᱡ ᱥᱟᱭᱤᱰ ᱢᱟ ᱟᱹᱰᱤ ᱞᱟᱹᱜᱤᱫ ᱪᱮᱥᱴᱟ ᱠᱟᱱᱟ ᱟᱡ ᱥᱟᱞᱟᱜ ᱵᱟᱹᱲᱤᱡ ᱥᱟᱭᱤᱰ ᱞᱟᱹᱜᱤᱫ᱾ ᱟᱡ ᱦᱤᱡᱩᱜ ᱟᱭ, ᱫᱩᱲᱩᱵ ᱟᱭ, ᱦᱚᱲ ᱥᱟᱞᱟᱜ ᱜᱚᱯᱚᱞ ᱢᱟᱨᱟᱣᱟ, ᱛᱚᱨᱠᱚ ᱵᱤᱛᱚᱨᱠᱚᱭᱟᱭ, ᱛᱚᱵᱮ ᱛᱚ ᱵᱟᱹᱲᱤᱡ ᱫᱚ ᱥᱟᱦᱟᱜᱼᱟ᱾ ᱦᱮᱸ ᱥᱮ, ᱩᱱᱤ ᱵᱟᱹᱲᱤᱡ ᱠᱟᱭ ᱵᱮᱱ, ᱪᱚᱞ ᱢᱟᱱᱟᱣ ᱱᱮᱞ ᱩᱱᱤ ᱵᱟᱹᱲᱤᱡ ᱠᱟᱭ ᱵᱮᱱ, ᱞᱮᱠᱤᱱ ᱟᱵᱚ ᱪᱮᱫ ᱵᱚ ᱪᱤᱠᱟᱹᱭᱟ ᱵᱟᱵᱚ ᱪᱤᱠᱟᱹᱭᱟ ᱚᱱᱟ ᱛᱚ ᱧᱮᱞ ᱵᱮᱱ᱾ ᱦᱚᱸ᱾ ᱟᱵᱮᱱ ᱵᱟᱵᱮᱱ ᱯᱟᱹᱛᱭᱟᱹᱜ ᱠᱟᱱᱟ, ᱟᱸᱡᱚᱢ ᱵᱮᱱ, ᱞᱟᱹᱴᱩ ᱞᱟᱹᱴᱩ ᱞᱩᱜᱩ ᱵᱩᱨᱩ ᱦᱩᱭᱱᱟ, ᱟᱵᱮᱱ ᱨᱚᱲ ᱛᱟᱹᱞᱤᱧ ᱵᱮᱱ, ᱞᱩᱜᱩ ᱵᱩᱨᱩ ᱦᱩᱭᱱᱟ, ᱦᱮᱸ ᱥᱮ? ᱦᱚᱸ᱾ ᱨᱟᱡᱽ ᱨᱟᱯᱟᱜ ᱦᱩᱭᱱᱟ ᱡᱷᱟᱲᱠᱷᱚᱸᱰ ᱨᱮ, ᱛᱤᱱᱟᱹᱜ ᱦᱚᱲ ᱠᱚ ᱨᱮᱡ ᱦᱚᱪᱚ ᱠᱟᱱᱟ, ᱦᱮᱸ ᱥᱮ? ᱟᱨ ᱱᱤᱛᱚᱜ ᱨᱮᱡᱚᱜ ᱠᱟᱱᱟ ᱠᱚ, ᱞᱮᱠᱤᱱ ᱱᱟ ᱦᱮᱢᱚᱱᱛ ᱦᱮᱱᱟᱭ ᱩᱱᱤ ᱞᱟᱹᱴᱩ ᱦᱚᱲ, ᱵᱚᱦᱩᱛ ᱞᱟᱹᱴᱩ ᱞᱟᱹᱴᱩ ᱟᱵᱚᱨᱮᱱ ᱦᱚᱲ ᱦᱮᱱᱟᱜ ᱠᱚᱣᱟ, ᱞᱮᱠᱤᱱ ᱢᱤᱫᱴᱟᱝ ᱢᱚᱪᱟ ᱠᱷᱚᱱ ᱵᱟᱝ ᱨᱚᱲᱚᱜ ᱠᱟᱱ ᱛᱟᱠᱚᱣᱟ᱾ ᱵᱟᱝ, ᱦᱮᱢᱚᱱᱛ ᱵᱟᱭ ᱨᱚᱲᱮᱜᱼᱟ, ᱦᱮᱢᱚᱱᱛ ᱥᱚᱛᱛᱟ ᱨᱮ ᱢᱮᱱᱟᱭᱟ, ᱩᱱᱤ ᱪᱮᱫ ᱞᱟᱹᱜᱤᱫ ᱨᱚᱲᱟ? ᱩᱱᱤ ᱪᱮᱫ ᱞᱟᱹᱜᱤᱫ ᱨᱚᱲᱟ? ᱟᱹᱵᱤᱱ ᱵᱤᱱ ᱵᱷᱟᱹᱵᱤᱭᱮᱫᱼᱟ ᱫᱚ, ᱟᱹᱵᱤᱱ ᱵᱤᱱ ᱵᱷᱟᱹᱵᱤᱭᱮᱫᱼᱟ ᱫᱚ ᱠᱮᱵᱚᱞ ᱢᱤᱫᱴᱟᱝ ᱜᱮᱭᱟᱭ ᱦᱚᱲ ᱡᱟᱦᱟᱸᱭ ᱨᱚᱲᱮᱜᱼᱟ, ᱟᱨ ᱵᱟᱹᱱᱩᱜ ᱠᱚᱣᱟ, ᱚᱠᱚᱭ ᱦᱚᱸ ᱵᱟᱠᱚ ᱨᱚᱲᱮᱜᱼᱟ᱾ ᱵᱟᱹᱠᱤ ᱫᱚ ᱚᱠᱟᱨᱮ ᱜᱚᱢᱠᱮ? ᱚᱠᱚᱭ ᱵᱤᱨᱳᱫᱷ ᱮᱫᱟ? ᱢᱟᱥᱮ ᱞᱟᱹᱭ ᱵᱮᱱ᱾ ᱟᱸᱡᱚᱢ ᱵᱤᱱ, ᱟᱹᱵᱤᱱ ᱵᱟᱹᱵᱤᱱ ᱧᱮᱞᱮᱫ ᱠᱚᱣᱟ, ᱟᱹᱵᱤᱱ ᱧᱮᱞ ᱠᱚᱵᱤᱱ, ᱵᱮᱥ ᱞᱮᱠᱟ ᱵᱤᱱ ᱧᱮᱞ ᱧᱟᱢ ᱠᱚᱣᱟ ᱱᱟᱦᱟᱜ᱾ ᱟᱹᱵᱤᱱ ᱫᱤᱞᱞᱤ ᱨᱮᱵᱤᱱ ᱛᱟᱦᱮᱱ ᱠᱟᱱᱟ, ᱚᱱᱟᱛᱮ ᱵᱟᱹᱵᱤᱱ ᱧᱮᱞ ᱧᱟᱢᱮᱫ ᱠᱚᱣᱟ᱾ ᱟᱹᱵᱤᱱ ᱱᱚᱰᱮ ᱦᱮᱡ ᱠᱟᱛᱮ ᱧᱮᱞ ᱠᱚᱵᱤᱱ ᱥᱮ ᱛᱤᱱᱟᱹᱜ ᱟᱣᱟᱡᱽ ᱠᱚ ᱨᱟᱠᱟᱵᱮᱜᱼᱟ᱾ ᱟᱪᱪᱷᱟ, ᱱᱚᱣᱟ ᱜᱮ ᱞᱟᱹᱭ ᱞᱤᱧ ᱵᱮᱱ, ᱟᱪᱪᱷᱟ, ᱱᱚᱣᱟ ᱜᱮ ᱞᱟᱹᱭ ᱞᱤᱧ ᱵᱮᱱ᱾ ᱫᱤᱞᱞᱤ ᱠᱷᱚᱱ ᱦᱤᱡᱩᱜ ᱵᱤᱱ ᱟᱨ ᱱᱚᱰᱮ ᱢᱤᱫ ᱪᱟᱸᱫᱚ ᱜᱟᱱ ᱛᱟᱦᱮᱱ ᱵᱤᱱ, ᱫᱟᱬᱟᱱ ᱵᱤᱱ ᱠᱷᱟᱹᱞᱤ ᱟᱵᱚ ᱮᱨᱤᱭᱟ ᱵᱷᱤᱛᱤᱨ ᱨᱮ ᱚᱠᱟ ᱚᱠᱟᱨᱮ ᱤᱯᱷᱮᱠᱴᱮᱰ ᱢᱮᱱᱟᱜ ᱠᱚᱣᱟ, ᱚᱸᱰᱮ ᱦᱚᱲ ᱠᱚ ᱟᱣᱟᱡᱽ ᱠᱚ ᱨᱟᱠᱟᱵᱮᱜᱼᱟ ᱪᱮ ᱵᱟᱠᱚ ᱨᱟᱠᱟᱵᱮᱜᱼᱟ ᱢᱮᱱᱛᱮ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱨᱮ ᱟᱵᱮᱱ ᱤᱭᱟᱹ ᱜᱮ ᱵᱷᱮᱡᱟ, ᱞᱤᱝᱠ ᱜᱮ ᱵᱷᱮᱡᱟ ᱟᱹᱞᱤᱧ ᱵᱮᱱ, ᱞᱩᱜᱩᱵᱩᱨᱩ ᱵᱟᱨᱮ ᱛᱮ᱾ ᱵᱷᱮᱡᱟ ᱟᱵᱤᱱᱟ? ᱟᱹᱵᱤᱱ ᱫᱤᱞᱞᱤ ᱨᱮᱵᱤᱱ ᱛᱟᱦᱮᱱᱟ, ᱟᱹᱞᱤᱧ ᱞᱤᱝᱠ ᱞᱤᱧ ᱵᱷᱮᱡᱟ ᱟᱵᱤᱱᱟ᱾ ᱟᱹᱵᱤᱱ ᱫᱤᱞᱞᱤ ᱨᱮᱵᱤᱱ ᱛᱟᱦᱮᱱᱟ, ᱟᱹᱞᱤᱧ ᱞᱤᱝᱠ ᱞᱤᱧ ᱵᱷᱮᱡᱟ ᱟᱵᱤᱱᱟ᱾ ᱟᱹᱵᱤᱱ ᱚᱱᱟᱛᱮ ᱢᱮᱛᱟᱵᱤᱱ ᱠᱟᱱᱟᱞᱤᱧ, ᱟᱹᱵᱤᱱ ᱫᱷᱚᱨᱚᱢ ᱧᱩᱛᱩᱢ ᱵᱤᱱ ᱢᱮᱱᱮᱜᱼᱟ, ᱫᱷᱚᱨᱚᱢ ᱨᱮᱱᱟᱜ ᱥᱮᱵᱟ ᱥᱮᱨᱣᱟ ᱪᱤ ᱞᱟᱭᱼᱞᱟᱠᱪᱟᱨ ᱪᱮᱫ ᱵᱤᱱ ᱵᱟᱲᱟᱭᱟ ᱢᱟᱥᱮ? ᱟᱨ ᱟᱹᱵᱤᱱ ᱠᱷᱟᱹᱞᱤ ᱫᱷᱚᱨᱚᱢ ᱧᱩᱛᱩᱢ ᱠᱮᱫ ᱠᱷᱟᱱ ᱜᱮ ᱦᱩᱭᱱᱟ? ᱫᱷᱚᱨᱚᱢ ᱧᱩᱛᱩᱢ ᱛᱮ ᱡᱩᱫᱤ ᱟᱢᱟᱜ ᱪᱮᱫ ᱦᱚᱸ ᱚᱱᱟ ᱫᱷᱚᱨᱚᱢ ᱨᱮᱱᱟᱜ ᱠᱟᱹᱢᱤ ᱠᱟᱡᱽ ᱜᱮ ᱵᱟᱢ ᱠᱟᱹᱢᱤ ᱠᱟᱡᱟ, ᱮᱱᱠᱷᱟᱱ ᱫᱷᱚᱨᱚᱢ ᱧᱩᱛᱩᱢ ᱠᱟᱛᱮ ᱪᱮᱫ ᱮᱢ ᱡᱟᱞᱟ ᱫᱷᱚᱨᱚᱢ ᱫᱚ? ᱵᱮᱠᱟᱨ ᱟᱹᱞᱤᱧ ᱥᱟᱞᱟᱜ ᱵᱤᱱ ᱡᱩᱠᱛᱤᱭᱟ, ᱯᱷᱳᱱ ᱫᱚᱦᱚᱭ ᱵᱤᱱ᱾ ᱟᱹᱵᱤᱱ ᱥᱟᱞᱟᱜ ᱡᱩᱠᱛᱤ ᱞᱟᱹᱜᱤᱫ ᱟᱹᱞᱤᱧ ᱴᱷᱮᱱ ᱥᱚᱢᱚᱭ ᱵᱟᱹᱱᱩᱜᱼᱟ, ᱯᱷᱳᱱ ᱫᱚᱦᱚᱭ ᱵᱤᱱ᱾ ᱯᱷᱳᱱ ᱫᱚᱦᱚᱭ ᱵᱤᱱ, ᱵᱮᱠᱟᱨ ᱯᱷᱳᱱ ᱠᱟᱱᱟ ᱵᱤᱱ ᱟᱹᱞᱤᱧ ᱥᱟᱞᱟᱜ, ᱟᱹᱵᱤᱱ ᱥᱟᱞᱟᱜ ᱡᱩᱠᱛᱤ ᱞᱟᱹᱜᱤᱫ ᱥᱚᱢᱚᱭ ᱵᱟᱹᱱᱩᱜᱼᱟ᱾ ᱟᱹᱵᱤᱱ ᱞᱟᱹᱭᱟᱵᱤᱱ ᱠᱟᱱᱟᱞᱤᱧ ᱢᱤᱫᱴᱟᱝ ᱠᱟᱛᱷᱟ, ᱟᱹᱵᱤᱱ ᱦᱮᱡ ᱠᱟᱛᱮ ᱧᱮᱞ ᱵᱤᱱ ᱚᱠᱟᱨᱮ ᱤᱯᱷᱮᱠᱴᱮᱰ ᱢᱮᱱᱟᱜ ᱠᱚᱣᱟ ᱚᱱᱟ ᱮᱨᱤᱭᱟ ᱨᱮ ᱟᱣᱟᱡᱽ ᱠᱚ ᱨᱟᱠᱟᱵᱮᱜᱼᱟ ᱪᱮ ᱵᱟᱝ᱾ ᱟᱹᱵᱤᱱ ᱵᱤᱱ ᱢᱮᱱᱮᱜᱼᱟ ᱫᱚ ᱠᱮᱵᱚᱞ ᱮᱠᱢᱟᱛᱨᱚ ᱦᱚᱲ ᱥᱟᱞᱠᱷᱟᱱ ᱢᱩᱨᱢᱩᱭ ᱨᱟᱠᱟᱵᱮᱜᱼᱟ, ᱱᱚᱣᱟ ᱫᱚ ᱵᱷᱩᱞ, ᱟᱹᱵᱤᱱᱟᱜ ᱯᱩᱨᱟᱹ ᱵᱷᱩᱞ᱾ ᱫᱤᱞᱞᱤ ᱨᱮᱵᱤᱱ ᱛᱟᱦᱮᱱ ᱠᱟᱱᱟ, ᱚᱱᱟ ᱫᱚ ᱵᱟᱹᱵᱤᱱ ᱧᱮᱞ ᱧᱟᱢᱮᱜᱼᱟ᱾ ᱟᱹᱵᱤᱱ ᱴᱚᱞᱟ ᱯᱟᱲᱟ ᱦᱤᱡᱩᱜ ᱵᱤᱱ ᱟᱨ ᱧᱮᱞ ᱵᱤᱱ ᱵᱮᱥ ᱞᱮᱠᱟ, ᱛᱚ ᱟᱣᱟᱡᱽ ᱠᱚ ᱨᱟᱠᱟᱵᱮᱜᱼᱟ ᱪᱮ ᱵᱟᱝ᱾ ᱜᱚᱢᱠᱮ, ᱚᱱᱟ ᱫᱚ ᱵᱟᱹᱞᱤᱧ ᱧᱮᱞ ᱮᱫᱟ᱾ ᱟᱵᱮᱱᱟᱜ ᱪᱮᱫ ᱪᱤᱠᱟᱹ?